ᱡᱚᱦᱟᱨ ᱜᱮ ᱵᱚᱭᱦᱟ, ᱤᱧ ᱥᱚᱯᱚᱱ ᱥᱚᱨᱮᱱ᱾ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫ ᱛᱟᱵᱚᱱᱟ ᱯᱩᱨᱟᱹ ᱵᱤᱡᱽᱱᱮᱥ ᱩᱯᱚᱨ ᱨᱮ᱾ ᱛᱚ ᱪᱚᱞᱚ ᱫᱮᱨᱤ ᱵᱟᱝ ᱠᱟᱛᱮ ᱥᱩᱨᱩ ᱠᱟᱜ ᱞᱮᱜᱮ ᱵᱚᱱ᱾ ᱛᱚ ᱥᱩᱨᱩ ᱞᱟᱦᱟᱨᱮ ᱡᱚᱛᱚ ᱦᱚᱲ ᱴᱷᱮᱱ ᱢᱤᱫᱴᱮᱡ ᱨᱤᱠᱩᱭᱮᱥᱴ ᱤᱧ ᱫᱚᱦᱚᱭᱮᱫᱟ, ᱡᱩᱫᱤ ᱵᱷᱤᱰᱤᱭᱳ ᱧᱮᱞ ᱠᱟᱛᱮ ᱞᱟᱥᱴ ᱨᱮ ᱢᱚᱡᱽ ᱯᱮ ᱟᱹᱭᱠᱟᱹᱣᱟ ᱛᱚ ᱚᱵᱚᱥᱥᱳᱭ ᱞᱟᱭᱤᱠ ᱛᱟᱵᱚᱱ ᱯᱮ, ᱮᱵᱚᱝ ᱪᱮᱱᱮᱞ ᱨᱮ ᱡᱟᱦᱟᱸᱭ ᱯᱮ ᱱᱤᱭᱩ ᱜᱮ ᱛᱟᱵᱚᱱᱟ ᱟᱯᱮ ᱯᱩᱨᱟᱹ ᱥᱟᱵᱥᱠᱨᱟᱭᱤᱵ ᱛᱟᱵᱚᱱ ᱯᱮ ᱮᱵᱚᱝ ᱵᱮᱞ ᱟᱭᱠᱚᱱ ᱯᱩᱨᱟᱹ ᱦᱤᱴ ᱠᱟᱛᱮ ᱚᱱ ᱨᱮ ᱫᱚᱦᱚ ᱠᱟᱜ ᱯᱮ, ᱛᱟᱠᱤ ᱯᱚᱨᱚᱵᱚᱨᱛᱤ ᱵᱷᱤᱰᱤᱭᱳ ᱟᱨ ᱯᱮ ᱧᱟᱢ ᱫᱟᱲᱮᱭᱟᱜ᱾ ᱛᱚ ᱪᱚᱞᱚ ᱫᱮᱨᱤ ᱵᱟᱝ ᱠᱟᱛᱮ ᱛᱮᱦᱮᱧᱟᱜ ᱵᱷᱤᱰᱤᱭᱳ ᱫᱚ ᱩᱱᱠᱩ ᱠᱚ ᱵᱟᱠᱷᱨᱟ ᱠᱟᱱᱟ ᱡᱟᱦᱟᱸᱭ ᱫᱚ ᱚᱞᱨᱮᱰᱤ ᱵᱤᱡᱽᱱᱮᱥ ᱨᱮ ᱢᱮᱱᱟᱜ ᱯᱮᱭᱟ, ᱵᱟ ᱟᱭᱢᱟ ᱦᱚᱲ ᱵᱤᱡᱽᱱᱮᱥ ᱞᱟᱹᱜᱤᱫ ᱯᱮ ᱪᱤᱱᱛᱟᱹ ᱵᱷᱟᱵᱽᱱᱟᱜ ᱠᱟᱱᱟ, ᱵᱟ ᱱᱚᱝᱠᱟᱱ ᱟᱭᱢᱟ ᱦᱚᱲ ᱢᱮᱱᱟᱜ ᱵᱚᱱᱟ ᱡᱟᱦᱟᱸᱭ ᱫᱚ ᱡᱚᱵ ᱞᱟᱹᱜᱤᱫ ᱵᱟ ᱱᱚᱠᱨᱤ ᱞᱟᱹᱜᱤᱫ ᱵᱚᱱ ᱴᱨᱟᱭ ᱤᱫᱤᱭᱮᱫᱟ, ᱵᱟᱴ ᱮᱠᱷᱚᱱᱳ ᱯᱚᱨᱡᱚᱱᱛᱚ ᱠᱳᱱᱳ ᱠᱮᱨᱤᱭᱟᱨ ᱵᱟᱵᱚᱱ ᱥᱟᱵ ᱛᱤᱭᱳᱜ ᱠᱟᱫᱟ᱾ ᱵᱟᱴ ᱯᱷᱤᱭᱩᱪᱟᱨ ᱨᱮ ᱦᱚᱭᱛᱳ ᱵᱟᱭ ᱪᱟᱱᱥ ᱠᱮᱨᱤᱭᱟᱨ ᱡᱩᱫᱤ ᱵᱟᱵᱚᱱ ᱞᱟᱜᱟᱣ ᱫᱟᱲᱮᱭᱟᱜ ᱠᱷᱟᱡ, ᱠᱮᱨᱤᱭᱟᱨ ᱡᱩᱫᱤ ᱵᱟᱵᱚᱱ ᱥᱟᱵ ᱛᱤᱭᱳᱜ ᱫᱟᱲᱮᱭᱟᱜ ᱠᱷᱟᱡ, ᱤᱱᱠᱟᱢ ᱨᱮᱱᱟᱜ ᱥᱴᱮᱯ ᱡᱩᱫᱤ ᱵᱟᱵᱚᱱ ᱥᱟᱵ ᱛᱤᱭᱳᱜ ᱫᱟᱲᱮᱭᱟᱜ ᱠᱷᱟᱡ, ᱯᱷᱤᱭᱩᱪᱟᱨ ᱨᱮ ᱡᱩᱫᱤ ᱵᱟᱭ ᱪᱟᱱᱥ ᱵᱤᱡᱽᱱᱮᱥ ᱨᱮᱱᱟᱜ ᱮᱢ ᱪᱤᱱᱛᱟᱹᱜ ᱠᱷᱟᱡ, ᱛᱟᱦᱚᱞᱮ ᱱᱤᱭᱟᱹ ᱵᱷᱤᱰᱤᱭᱳ ᱟᱭᱢᱟᱭ ᱦᱮᱞᱯ ᱫᱟᱲᱮᱭᱟᱵᱚᱱᱟ᱾ ᱡᱟᱦᱟᱸᱭ ᱫᱚ ᱚᱞᱨᱮᱰᱤ ᱵᱤᱡᱽᱱᱮᱥ ᱨᱮ ᱢᱮᱱᱟᱜ ᱯᱮ ᱛᱟᱵᱚᱱᱟ, ᱩᱱᱠᱩ ᱠᱚ ᱵᱟᱠᱷᱨᱟᱧ ᱨᱚᱲᱟ᱾ ᱟᱯᱮ ᱡᱟᱦᱟᱸᱭ ᱚᱞᱨᱮᱰᱤ ᱵᱤᱡᱽᱱᱮᱥ ᱨᱮ ᱢᱮᱱᱟᱜ ᱯᱮᱭᱟ, ᱤᱱᱰᱤᱭᱟ ᱨᱮᱱᱟᱜ ᱰᱤᱯᱷᱟᱨᱮᱱᱴ ᱰᱤᱯᱷᱟᱨᱮᱱᱴ ᱡᱟᱭᱜᱟ ᱨᱮ, ᱤᱱᱰᱤᱭᱟ ᱨᱮᱱᱟᱜ ᱡᱮ ᱠᱳᱱᱳ ᱡᱟᱭᱜᱟ ᱨᱮ, ᱡᱟᱦᱟᱸ ᱡᱟᱭᱜᱟ ᱨᱮᱜᱮ ᱢᱮᱱᱟᱜ ᱯᱮ ᱛᱟᱵᱚᱱᱟ, ᱟᱯᱮ ᱵᱤᱡᱽᱱᱮᱥ ᱨᱮ ᱯᱷᱮᱰ ᱠᱟᱛᱮ ᱡᱮᱢᱚᱱ ᱵᱷᱟᱵᱮ ᱯᱨᱚᱯᱷᱤᱴ ᱯᱮ ᱟᱥᱟ ᱞᱮᱱᱟ ᱵᱟ ᱵᱤᱡᱽᱱᱮᱥ ᱠᱷᱚᱡ ᱨᱮᱡᱟᱞᱴ ᱡᱮᱵᱷᱟᱵᱮ ᱟᱥᱟ ᱛᱟᱦᱮᱸ ᱠᱟᱱᱟ, ᱥᱮᱵᱷᱟᱵᱮ ᱦᱚᱭᱛᱳ ᱵᱟᱝ ᱦᱩᱭᱩᱜ ᱠᱟᱱᱟ᱾ ᱠᱟᱨᱚᱱ ᱦᱤᱥᱟᱹᱵ ᱛᱮ, ᱚᱨᱛᱷᱟᱛ ᱟᱯᱮᱭᱟᱜ ᱡᱩᱫᱤ ᱠᱟᱨᱵᱷ ᱧᱮᱞᱟ ᱵᱟ ᱜᱨᱟᱯᱷ ᱪᱤᱛᱨᱚᱢ ᱧᱮᱞᱟ, ᱡᱮᱵᱷᱟᱵᱮ ᱛᱮ ᱟᱢᱟᱜ ᱜᱨᱟᱯᱷ ᱪᱤᱛᱨᱚ ᱟᱯ ᱥᱮᱫ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ, ᱵᱟᱴ ᱠᱤᱪᱷᱩ ᱱᱟ ᱠᱤᱪᱷᱩ ᱯᱨᱚᱵᱞᱮᱢ ᱠᱷᱟᱹᱛᱤᱨ ᱛᱮ, ᱦᱚᱭᱛᱳ ᱥᱟᱢᱟᱱᱱᱚ ᱠᱤᱪᱷᱩ ᱯᱨᱚᱵᱞᱮᱢ ᱠᱷᱟᱹᱛᱤᱨ ᱛᱮ ᱟᱢᱟᱜ ᱜᱨᱟᱯᱷ ᱪᱤᱛᱨᱚ ᱠᱤᱱᱛᱩ ᱯᱩᱨᱟᱹ ᱰᱟᱣᱩᱱ ᱥᱮᱫ ᱜᱮ ᱡᱷᱩᱠᱟᱹᱜ ᱠᱟᱱᱟ᱾ ᱱᱤᱭᱟᱹ ᱨᱮᱱᱟᱜ ᱠᱟᱨᱚᱱ ᱞᱮᱠᱟᱛᱮ ᱤᱧᱟᱹᱜ ᱱᱚᱡᱚᱨ ᱨᱮ ᱠᱤᱪᱷᱩ ᱠᱟᱨᱚᱱᱤᱧ ᱥᱟᱵ ᱧᱟᱢ ᱠᱟᱫᱟ ᱮᱵᱚᱝ ᱚᱱᱟ ᱠᱟᱨᱚᱱ ᱟᱯᱮ ᱴᱷᱮᱱ ᱤᱧ ᱥᱮᱭᱟᱨ ᱫᱟ, ᱮᱵᱚᱝ ᱡᱟᱛᱮ ᱟᱯᱮᱭᱟᱜ ᱵᱩᱡᱷᱟᱹᱣ ᱨᱮ ᱥᱩᱵᱤᱫᱷᱟ᱾ ᱯᱷᱟᱥᱴ ᱠᱟᱨᱚᱱ ᱞᱮᱠᱟᱛᱮ ᱦᱩᱭᱩᱜ ᱠᱟᱱᱟ ᱡᱮ ᱟᱯᱮᱭᱟᱜ ᱢᱟᱨᱠᱮᱴ ᱯᱞᱮᱥ, ᱚᱨᱛᱷᱟᱛ ᱟᱯᱮᱭᱟᱜ ᱵᱤᱡᱽᱱᱮᱥ ᱡᱮ ᱢᱟᱨᱠᱮᱴ ᱯᱞᱮᱥ ᱨᱮ ᱢᱮᱱᱟᱜ ᱠᱟᱫᱟ, ᱡᱩᱫᱤ ᱟᱛᱳ ᱚᱲᱟᱜ ᱨᱮ ᱛᱟᱦᱮᱸ ᱦᱚᱪᱚ ᱜᱮ ᱠᱤᱝᱵᱟ ᱴᱟᱣᱩᱱ ᱨᱮ ᱢᱮᱱᱟᱜ ᱠᱟᱫᱟ, ᱚᱨᱛᱷᱟᱛ ᱡᱮ ᱢᱟᱨᱠᱮᱴ ᱯᱞᱮᱥ ᱨᱮ ᱟᱯᱮᱭᱟᱜ ᱵᱤᱡᱽᱱᱮᱥ ᱯᱮ ᱥᱴᱟᱨᱴᱤᱝ ᱠᱟᱫᱟ, ᱥᱮ ᱢᱟᱨᱠᱮᱴ ᱯᱞᱮᱥ ᱨᱮᱱᱟᱜ ᱯᱚᱡᱤᱥᱚᱱ ᱪᱮᱫ ᱞᱮᱠᱟ ᱠᱟᱱᱟ᱾ ᱚᱨᱛᱷᱟᱛ ᱤᱧᱟᱹᱜ ᱠᱟᱛᱷᱟ ᱫᱚ ᱱᱤᱭᱟᱹᱜᱤᱧ ᱢᱮᱱ ᱦᱚᱪᱚᱭᱮᱫᱟ ᱡᱮ, ᱡᱮ ᱢᱟᱨᱠᱮᱴ ᱯᱞᱮᱥ ᱨᱮ ᱟᱯᱮ ᱯᱮ ᱵᱤᱡᱽᱱᱮᱥ ᱫᱟ, ᱥᱮ ᱢᱟᱨᱠᱮᱴ ᱯᱞᱮᱥ ᱨᱮᱱᱟᱜ ᱠᱟᱥᱴᱚᱢᱟᱨ ᱨᱮᱧᱡᱽ ᱪᱮᱫ ᱞᱮᱠᱟ᱾ ᱚᱨᱛᱷᱟᱛ ᱢᱟᱱᱞᱤᱭᱟ ᱡᱩᱫᱤᱧ ᱥᱟᱵ ᱞᱮᱠᱷᱟᱱ ᱟᱢ ᱢᱤᱫᱴᱮᱱ ᱟᱛᱳ ᱚᱲᱟᱜ ᱯᱚᱨᱮ ᱢᱤᱫᱴᱮᱱ ᱵᱤᱡᱽᱱᱮᱥ ᱮᱢ ᱥᱴᱟᱨᱴᱤᱝ ᱠᱟᱫᱟ, ᱵᱟᱴ ᱱᱚᱰᱮ ᱠᱟᱥᱴᱚᱢᱟᱨ ᱢᱤᱫᱴᱮᱱ ᱞᱳᱠᱟᱞ ᱠᱟᱥᱴᱚᱢᱟᱨ ᱮᱢ ᱧᱟᱢᱮ ᱠᱟᱱᱟ, ᱚᱨᱛᱷᱟᱛ ᱟᱥᱮ ᱯᱟᱥᱮ ᱨᱮᱱ ᱦᱚᱲ ᱜᱮ ᱚᱸᱰᱮ ᱟᱢᱟᱜ ᱯᱨᱚᱰᱟᱠᱴ ᱵᱟ ᱟᱢᱟᱜ ᱫᱚᱠᱟᱱ ᱨᱮ ᱠᱤᱨᱤᱧ ᱵᱟᱠᱷᱨᱟ ᱠᱚ ᱦᱤᱡᱩᱜ ᱠᱟᱱᱟ᱾ ᱵᱟᱴ ᱩᱱᱤ ᱠᱤᱱᱛᱩ 10-20 ᱠᱤᱞᱳᱢᱤᱴᱟᱨ ᱥᱟᱺᱜᱤᱧ ᱠᱷᱚᱡ ᱫᱚ ᱟᱢᱟᱜ ᱯᱨᱚᱰᱟᱠᱴ ᱠᱤᱨᱤᱧ ᱫᱚ ᱟᱢᱟᱜ ᱫᱚᱠᱟᱱ ᱨᱮᱫᱚ ᱵᱟᱭ ᱦᱤᱡᱩᱜ ᱠᱟᱱᱟ᱾ ᱛᱟᱦᱚᱞᱮ ᱚᱴᱳᱢᱮᱴᱤᱠ ᱠᱤᱱᱛᱩ ᱢᱤᱫᱴᱮᱱ ᱞᱳᱠᱟᱞ ᱠᱟᱥᱴᱚᱢᱟᱨᱮᱢ ᱧᱟᱢᱮ ᱠᱟᱱᱟ, ᱚᱨᱛᱷᱟᱛ ᱢᱤᱫᱴᱮᱱ ᱞᱤᱢᱤᱴᱮᱰ ᱠᱟᱥᱴᱚᱢᱟᱨ, ᱚᱨᱛᱷᱟᱛ ᱟᱯᱮ ᱟᱛᱳ ᱟᱥᱯᱟᱥ ᱨᱮᱱ ᱡᱟ ᱠᱟᱥᱴᱚᱢᱟᱨ, ᱦᱤᱥᱟᱹᱵ ᱥᱩᱢᱩᱝ ᱠᱟᱥᱴᱚᱢᱟᱨᱮᱢ ᱧᱟᱢᱮᱫ ᱠᱚᱣᱟ᱾ ᱢᱮᱱᱮᱫ ᱠᱟᱱ ᱜᱮᱭᱟ ᱡᱮ ᱠᱟᱥᱴᱚᱢᱟᱨᱤᱧ ᱵᱟᱲᱦᱟᱣ ᱠᱚᱣᱟ, ᱵᱟᱴ ᱟᱢᱟᱜ ᱢᱤᱫᱴᱮᱱ ᱵᱤᱡᱽᱱᱮᱥ ᱯᱞᱮᱥ ᱠᱷᱟᱹᱛᱤᱨ ᱛᱮ ᱟᱢ ᱠᱤᱱᱛᱩ ᱠᱟᱥᱴᱚᱢᱟᱨ ᱤᱪᱪᱷᱟᱭᱮᱫ ᱠᱟᱱ ᱨᱮᱦᱚᱸᱢ ᱟᱢ ᱵᱟᱢ ᱡᱟᱹᱥᱛᱤ ᱫᱟᱲᱮᱭᱟᱜᱼᱟ᱾ 2 ᱱᱚᱢᱵᱚᱨ ᱡᱮᱴᱟ ᱦᱩᱭᱩᱜ ᱠᱟᱱᱟ, ᱥᱮᱴᱟ ᱫᱚ ᱢᱟᱱᱤ ᱵᱟ ᱴᱟᱠᱟ ᱯᱚᱭᱥᱟ᱾ ᱚᱨᱛᱷᱟᱛ ᱟᱢ ᱡᱮ ᱡᱟᱭᱜᱟ ᱨᱮ ᱵᱤᱡᱽᱱᱮᱥ ᱮᱢ ᱯᱷᱮᱰ ᱠᱟᱱᱟ, ᱚᱨᱛᱷᱟᱛ ᱯᱷᱟᱥᱴ ᱨᱮ ᱟᱢ ᱢᱟᱱᱤ ᱱᱤᱭᱮ ᱜᱮ ᱯᱷᱮᱰᱚᱜ ᱦᱩᱭᱩᱜ ᱠᱟᱱ ᱛᱟᱢᱟ᱾ ᱚᱨᱛᱷᱟᱛ ᱟᱢ ᱢᱤᱱᱤᱢᱟᱢ ᱢᱤᱫᱴᱮᱱ ᱪᱷᱳᱴᱳ ᱠᱷᱟᱴᱳ ᱵᱤᱡᱽᱱᱮᱥ ᱡᱚᱠᱷᱚᱱᱮᱢ ᱮᱦᱚᱵ ᱮᱫᱟ, ᱢᱤᱱᱤᱢᱟᱢ 5-10 ᱞᱟᱠᱷ ᱴᱟᱠᱟ ᱤᱱᱵᱷᱮᱥᱴ ᱨᱮᱱᱟᱜ ᱫᱚᱨᱠᱟᱨ ᱢᱮᱱᱟᱜ ᱟᱠᱟᱫᱟ᱾ ᱮᱵᱟᱨ ᱟᱢ ᱡᱮ ᱴᱟᱠᱟᱢ ᱤᱱᱵᱷᱮᱥᱴ ᱠᱟᱫᱟ, ᱥᱮ ᱴᱟᱠᱟᱛᱮ ᱦᱚᱭᱛᱳ ᱟᱹᱰᱤ ᱪᱤᱯ, ᱚᱨᱛᱷᱟᱛ 1-1.5 ᱞᱟᱠᱷ ᱴᱟᱠᱟ, 2 ᱞᱟᱠᱷ ᱴᱟᱠᱟ ᱵᱤᱡᱽᱱᱮᱥ ᱨᱮᱢ ᱞᱟᱜᱟᱣ ᱠᱟᱫᱟ᱾ ᱵᱟᱴ ᱟᱢᱟᱜ ᱠᱟᱥᱴᱚᱢᱟᱨ ᱨᱮᱧᱡᱽ ᱵᱟ ᱯᱨᱚᱰᱟᱠᱴ ᱨᱮᱱᱟᱜ ᱰᱤᱢᱟᱱᱰ ᱡᱚᱠᱷᱚᱱ ᱚᱞᱨᱮᱰᱤ ᱡᱟᱹᱥᱛᱤᱜ ᱠᱟᱱᱟ, ᱵᱟᱴ ᱛᱚᱠᱷᱚᱱ ᱡᱩᱫᱤ ᱟᱢᱟᱜ ᱴᱟᱠᱟ ᱯᱚᱭᱥᱟ ᱠᱚᱢ ᱜᱮᱛᱟᱢᱟ, ᱚᱨᱛᱷᱟᱛ ᱟᱢᱟᱜ ᱴᱟᱠᱟ ᱯᱚᱭᱥᱟ ᱵᱤᱡᱽᱱᱮᱥ ᱨᱮ ᱵᱟᱢ ᱤᱱᱵᱷᱮᱥᱴ ᱫᱟᱲᱮᱭᱟᱜ ᱠᱟᱱᱟ, ᱚᱨᱛᱷᱟᱛ ᱚᱴᱳᱢᱮᱴᱤᱠ ᱟᱢᱨᱮᱱ ᱠᱟᱥᱴᱚᱢᱟᱨ ᱚᱠᱟ ᱯᱨᱚᱰᱟᱠᱴ ᱠᱷᱚᱡᱚᱜ ᱠᱟᱱ ᱛᱟᱦᱮᱱᱟᱭ, ᱚᱱᱟ ᱯᱨᱚᱰᱟᱠᱴ ᱠᱤᱱᱛᱩ ᱩᱱᱤᱭᱟᱜ ᱤᱪᱪᱷᱟ ᱞᱮᱠᱟ ᱵᱟ ᱩᱱᱤᱭᱟᱜ ᱰᱤᱢᱟᱱᱰ ᱞᱮᱠᱟᱛᱮ ᱵᱟᱭ ᱧᱟᱢ ᱫᱟᱲᱮᱭᱟᱜ ᱠᱟᱱᱟ᱾ ᱚᱨᱛᱷᱟᱛ ᱚᱴᱳᱢᱮᱴᱤᱠ ᱠᱤᱱᱛᱩ ᱩᱱᱤ ᱫᱚᱥᱨᱟ ᱫᱚᱠᱟᱱᱮ ᱪᱟᱞᱟᱜ ᱠᱟᱱᱟ, ᱡᱟᱦᱟᱸ ᱨᱮ ᱮᱵᱮᱞᱮᱵᱮᱞ ᱩᱱᱤᱭ ᱧᱟᱢ ᱮᱫᱟ᱾ ᱚᱨᱛᱷᱟᱛ ᱴᱟᱠᱟ ᱯᱚᱭᱥᱟ ᱡᱚᱛᱚ ᱠᱷᱚᱱ ᱞᱟᱹᱴᱩ ᱯᱷᱮᱠᱴᱟᱨ ᱠᱟᱱᱟ ᱡᱮ ᱢᱤᱫᱴᱮᱱ ᱵᱤᱡᱽᱱᱮᱥ ᱵᱟᱠᱷᱨᱟ ᱛᱮ᱾ ᱠᱤᱱᱛᱩ ᱟᱭᱢᱟ ᱦᱚᱲ ᱤᱧ ᱧᱮᱞᱮᱫ ᱠᱚᱣᱟ ᱥᱮ ᱧᱮᱞ ᱧᱟᱢᱚᱜ ᱠᱟᱱᱟ ᱠᱚ ᱢᱟᱨᱠᱮᱴ ᱨᱮ, ᱡᱮ ᱢᱚᱴᱟᱢᱩᱴᱤ ᱠᱤᱪᱷᱩ ᱴᱟᱠᱟ ᱮᱨᱮᱧᱡᱽ ᱠᱟᱛᱮ ᱵᱤᱡᱽᱱᱮᱥ ᱨᱮᱠᱚ ᱯᱷᱮᱰᱚᱜ ᱠᱟᱱᱟ᱾ ᱵᱟᱴ ᱩᱱᱠᱩᱣᱟᱜ ᱟᱥᱟ ᱢᱮᱱᱟᱜ ᱠᱟᱫᱟ ᱦᱚᱭᱛᱳ ᱵᱤᱡᱽᱱᱮᱥ ᱵᱤᱡᱽᱱᱮᱥ ᱛᱮᱜᱮ ᱞᱟᱹᱴᱩᱜᱼᱟ᱾ ᱛᱚ ᱱᱤᱭᱟᱹ ᱠᱟᱛᱷᱟ ᱴᱷᱤᱠ ᱜᱮᱭᱟ, ᱵᱤᱡᱽᱱᱮᱥ ᱵᱤᱡᱽᱱᱮᱥ ᱛᱮᱜᱮ ᱞᱟᱹᱴᱩᱜᱼᱟ, ᱯᱩᱨᱟᱹ ᱞᱚᱝ ᱴᱟᱨᱢ ᱵᱮᱥᱤᱥ ᱛᱮ, ᱚᱨᱛᱷᱟᱛ ᱟᱢᱟᱜ ᱵᱤᱡᱽᱱᱮᱥ ᱴᱤᱠᱟᱹᱣ ᱫᱚᱦᱚ ᱜᱮ ᱢᱩᱥᱠᱤᱞ ᱯᱟᱲᱟᱜᱼᱟ᱾ ᱚᱨᱛᱷᱟᱛ ᱴᱟᱠᱟ ᱯᱚᱭᱥᱟ ᱡᱩᱫᱤ ᱟᱢ ᱵᱟᱢ ᱤᱱᱵᱷᱮᱥᱴ ᱫᱟᱲᱮᱭᱟᱜᱼᱟ ᱵᱤᱡᱽᱱᱮᱥ ᱨᱮ, ᱛᱟᱦᱚᱞᱮ ᱠᱤᱱᱛᱩ ᱚᱞᱨᱮᱰᱤ ᱟᱢᱨᱮᱱ ᱠᱟᱥᱴᱚᱢᱟᱨ ᱮᱴᱟᱜ ᱥᱮᱫ ᱠᱚ ᱴᱟᱱᱟᱜᱼᱟ ᱵᱟ ᱮᱴᱟᱜ ᱫᱚᱠᱟᱱ ᱨᱮ ᱠᱟᱥᱴᱚᱢᱟᱨ ᱠᱚ ᱫᱟᱹᱲᱟ, ᱚᱨᱛᱷᱟᱛ ᱟᱢᱟᱜ ᱵᱤᱡᱽᱱᱮᱥ ᱠᱤᱱᱛᱩ ᱯᱩᱨᱟᱹ ᱰᱟᱣᱩᱱ ᱥᱮᱫ ᱜᱮ ᱪᱟᱞᱟᱜᱼᱟ᱾ 3 ᱱᱚᱢᱵᱚᱨ ᱦᱩᱭᱩᱜ ᱠᱟᱱᱟ ᱢᱳᱥᱴ ᱤᱢᱯᱚᱨᱴᱮᱱᱴ ᱴᱚᱯᱤᱠ ᱡᱮᱴᱟ, ᱥᱮᱴᱟ ᱫᱚ ᱦᱩᱭᱩᱜ ᱠᱟᱱᱟ ᱠᱚᱢᱯᱤᱴᱤᱥᱚᱱ᱾ ᱚᱨᱛᱷᱟᱛ ᱟᱢ ᱢᱟᱨᱠᱮᱴ ᱨᱮ ᱵᱤᱡᱽᱱᱮᱥ ᱯᱷᱮᱰᱚᱜ ᱠᱚᱨᱛᱮ ᱜᱮᱞᱮ ᱟᱢ ᱠᱤᱱᱛᱩ ᱦᱮᱵᱤ ᱞᱮᱵᱮᱞ ᱛᱮ ᱠᱚᱢᱯᱤᱴᱤᱥᱚᱱ ᱨᱮ ᱡᱤᱛᱟᱹᱜ ᱦᱩᱭᱩᱜ ᱛᱟᱢᱟ᱾ ᱚᱨᱛᱷᱟᱛ ᱟᱢ ᱠᱚᱢᱯᱤᱴᱤᱥᱚᱱ ᱨᱮ ᱡᱩᱫᱤ ᱵᱟᱢ ᱡᱤᱛᱟᱹᱜᱼᱟ, ᱠᱚᱢᱯᱤᱴᱤᱥᱚᱱ ᱨᱮ ᱴᱚᱯ ᱨᱮᱧᱡᱽ ᱨᱮ ᱵᱟᱢ ᱪᱟᱞᱟᱜᱼᱟ, ᱛᱟᱦᱚᱞᱮ ᱫᱚ ᱠᱤᱱᱛᱩ ᱟᱢᱟᱜ ᱵᱤᱡᱽᱱᱮᱥ ᱯᱩᱨᱟᱹ ᱰᱟᱣᱩᱱ ᱥᱮᱫ ᱪᱟᱞᱟᱜᱼᱟ᱾ ᱚᱨᱛᱷᱟᱛ ᱮᱠᱡᱟᱢᱯᱚᱞ ᱞᱮᱠᱟᱛᱮ ᱡᱩᱫᱤ ᱢᱤᱫᱴᱮᱡ ᱡᱟᱭᱜᱟ ᱨᱮ ᱟᱢ ᱢᱤᱫᱴᱮᱡ ᱫᱚᱠᱟᱱᱮᱢ ᱵᱟᱹᱭᱥᱟᱹᱣ ᱠᱟᱫᱟ, ᱢᱤᱫᱴᱮᱡ ᱡᱟᱭᱜᱟ ᱨᱮ ᱟᱢᱮᱢ ᱵᱤᱡᱽᱱᱮᱥ ᱫᱟ, ᱯᱟᱥᱟᱯᱟᱥᱤ ᱠᱤᱱᱛᱩ ᱟᱢ ᱡᱮ ᱯᱨᱚᱰᱟᱠᱴ ᱮᱢ ᱥᱮᱞ ᱫᱟ, ᱟᱢᱟᱜ ᱫᱚᱠᱟᱱ ᱨᱮ ᱡᱮ ᱯᱨᱚᱰᱟᱠᱴ ᱮᱢ ᱫᱚᱦᱚ ᱠᱟᱫᱟ, ᱯᱟᱥᱟᱯᱟᱥᱤ ᱠᱤᱱᱛᱩ ᱟᱨᱦᱚᱸ ᱫᱚᱠᱟᱱ ᱢᱮᱱᱟᱜ ᱠᱟᱫᱟ᱾ ᱟᱢ ᱚᱠᱟ ᱫᱚᱠᱟᱱ, ᱚᱠᱟ ᱯᱨᱚᱰᱟᱠᱴ ᱮᱢ ᱫᱚᱦᱚ ᱠᱟᱫᱟ, ᱚᱱᱟ ᱠᱚ ᱯᱨᱚᱰᱟᱠᱴ ᱜᱮ ᱵᱟ ᱚᱱᱟ ᱠᱚ ᱫᱚᱠᱟᱱ ᱜᱮ ᱢᱮᱱᱟᱜ ᱠᱟᱫᱟ᱾ ᱛᱟᱨ ᱢᱟᱱᱮ ᱟᱢᱨᱮᱱ ᱡᱮ ᱠᱟᱥᱴᱚᱢᱟᱨ, ᱟᱪᱪᱷᱟ, ᱟᱢᱟᱜ ᱯᱨᱚᱰᱟᱠᱴ ᱦᱟᱛᱟᱣ ᱵᱟᱠᱷᱨᱟ ᱛᱮ ᱡᱮ ᱠᱟᱥᱴᱚᱢᱟᱨ ᱟᱢᱟᱜ ᱫᱚᱠᱟᱱ ᱨᱮ ᱦᱮᱡ ᱠᱚᱜᱼᱟ, ᱩᱱᱤ ᱠᱤᱱᱛᱩ ᱮᱴᱟᱜ ᱫᱚᱠᱟᱱᱮ ᱪᱟᱞᱟᱜ ᱠᱟᱱᱟ, ᱠᱟᱨᱚᱱ ᱮᱵᱮᱞᱮᱵᱮᱞ ᱮᱴᱟᱜ ᱫᱚᱠᱟᱱ ᱨᱮ ᱚᱱᱟ ᱠᱚ ᱯᱨᱚᱰᱟᱠᱴ ᱮ ᱧᱟᱢ ᱮᱫᱟ᱾ ᱚᱨᱛᱷᱟᱛ ᱟᱢᱨᱮᱱ ᱠᱟᱥᱴᱚᱢᱟᱨ ᱡᱮᱴᱟ ᱟᱢᱮᱢ ᱦᱟᱛᱟᱣ ᱫᱟᱲᱮ ᱠᱮᱭᱟ, ᱚᱨᱛᱷᱟᱛ ᱟᱢᱨᱮᱱ ᱠᱚᱱᱴᱤᱱᱤᱭᱩ ᱟᱢᱨᱮᱱ ᱠᱟᱥᱴᱚᱢᱟᱨ ᱛᱟᱦᱮᱸ ᱠᱚᱜ ᱛᱟᱢᱟ, ᱵᱟᱴ ᱟᱢ ᱵᱟᱢ ᱠᱷᱚᱡᱚᱜ ᱠᱟᱱᱟ ᱩᱱᱤ ᱮᱴᱟᱜ ᱫᱚᱠᱟᱱᱮ ᱪᱟᱞᱟᱜ ᱪᱚ, ᱠᱤᱱᱛᱩ ᱩᱱᱤ ᱪᱟᱞᱟᱜ ᱠᱟᱱᱟᱭ, ᱠᱟᱨᱚᱱ ᱚᱸᱰᱮ ᱫᱚ ᱟᱵᱚᱣᱟᱜ ᱛᱟᱦᱮᱸ ᱡᱟᱦᱟᱱᱟᱜ ᱪᱤᱠᱟ ᱨᱮᱱᱟᱜ ᱪᱮᱫ ᱦᱚᱸ ᱵᱟᱝ ᱛᱟᱦᱮᱱ ᱠᱟᱱᱟ᱾ ᱮᱵᱟᱨ ᱡᱚᱠᱷᱚᱱ ᱢᱤᱫᱴᱮᱱ ᱢᱟᱨᱠᱮᱴ ᱨᱮ ᱟᱢᱟᱜ ᱞᱮᱠᱟᱱ ᱚᱴᱳᱢᱮᱴᱤᱠ ᱟᱨᱦᱚᱸ ᱵᱤᱡᱽᱱᱮᱥ ᱵᱟᱹᱭᱥᱟᱹᱜ ᱠᱟᱱᱟ, ᱚᱱᱟ ᱫᱚ ᱢᱤᱫᱴᱮᱡ ᱵᱟᱝ, ᱵᱟᱨᱭᱟ ᱵᱟᱝ, ᱯᱮᱭᱟ ᱵᱟᱝ, ᱦᱤᱭᱩᱡᱽ ᱞᱮᱵᱮᱞ ᱛᱮ ᱵᱟᱹᱭᱥᱟᱹᱜ ᱛᱮᱜᱮ ᱪᱟᱞᱟᱜ ᱠᱟᱱᱟ, ᱛᱚᱠᱷᱚᱱ ᱠᱤᱱᱛᱩ ᱢᱟᱨᱠᱮᱴ ᱨᱮ ᱟᱢ ᱠᱚᱢᱯᱤᱴᱤᱥᱚᱱ ᱨᱮ ᱡᱤᱛᱟᱹᱜ ᱨᱮᱱᱟᱜ ᱟᱹᱰᱤ ᱴᱟᱯ ᱯᱟᱲᱟᱜ ᱠᱟᱱ ᱛᱟᱢᱟ᱾ ᱮᱵᱟᱨ ᱟᱢ ᱪᱤᱠᱟᱹᱛᱮᱢ ᱡᱤᱛᱟᱹᱜᱼᱟ, ᱥᱮᱴᱟ ᱫᱚ ᱠᱤᱱᱛᱩ ᱟᱢ ᱦᱩᱫᱤᱥ ᱢᱮ, ᱪᱤᱱᱛᱟᱹᱭ ᱢᱮ᱾ ᱚᱨᱛᱷᱟᱛ ᱤᱧᱟᱹᱜ ᱢᱮᱱ ᱫᱚ ᱱᱤᱭᱟᱹ ᱠᱟᱱᱟ ᱡᱮ ᱠᱚᱢᱯᱤᱴᱤᱥᱚᱱ ᱛᱤᱱᱟᱹᱜ ᱞᱮᱵᱮᱞ ᱛᱮ ᱴᱟᱯ ᱨᱮ ᱡᱤᱛᱟᱹᱜ ᱦᱩᱭᱩᱜᱼᱟ, ᱛᱚᱵᱮ ᱠᱤᱱᱛᱩ ᱟᱢ ᱥᱟᱠᱥᱮᱥ ᱮᱢ ᱧᱟᱢᱟ᱾ ᱚᱞᱨᱮᱰᱤ ᱵᱤᱡᱽᱱᱮᱥᱢᱮᱱ ᱵᱟᱠᱷᱨᱟ ᱛᱮ ᱡᱮ ᱠᱚᱴᱟ ᱠᱨᱟᱭᱴᱮᱨᱤᱭᱟᱧ ᱞᱟᱹᱭ ᱠᱮᱫ ᱛᱟᱵᱚᱱᱟ, ᱚᱱᱟ ᱠᱨᱟᱭᱴᱮᱨᱤᱭᱟ ᱨᱮ ᱡᱩᱫᱤ ᱟᱹᱰᱤ ᱯᱨᱚᱵᱞᱮᱢ ᱵᱟ ᱟᱹᱰᱤ ᱴᱟᱯ ᱯᱮ ᱟᱹᱭᱠᱟᱹᱣ ᱮᱫᱟ, ᱛᱟᱦᱚᱞᱮ ᱟᱯᱮ ᱠᱤᱱᱛᱩ ᱞᱟᱥᱴ ᱨᱮ ᱚᱵᱚᱥᱥᱳᱭ ᱤᱧ ᱠᱚᱱᱴᱮᱠᱴ ᱤᱧ ᱯᱮ᱾ ᱤᱧ ᱡᱚᱛᱚ ᱥᱚᱢᱵᱷᱚᱵ ᱤᱧ ᱪᱮᱥᱴᱟᱭᱟ ᱟᱯᱮᱭᱟᱜ ᱵᱤᱡᱽᱱᱮᱥ ᱨᱮ ᱡᱮ ᱯᱨᱚᱵᱞᱮᱢ ᱦᱤᱡᱩᱜ ᱠᱟᱱᱟ, ᱯᱨᱚᱵᱞᱮᱢ ᱨᱮᱱᱟᱜ ᱥᱚᱞᱩᱥᱚᱱ ᱮᱢ᱾ ᱥᱮᱠᱮᱱᱰ, ᱱᱩᱠᱩ ᱦᱚᱲ ᱵᱟᱠᱷᱨᱟ ᱜᱤᱧ ᱞᱟᱹᱭᱟ, ᱡᱟᱦᱟᱸᱭ ᱫᱚ ᱵᱤᱡᱽᱱᱮᱥ ᱵᱟᱠᱷᱨᱟ ᱯᱮ ᱪᱤᱱᱛᱟᱹᱜ ᱠᱟᱱ ᱛᱟᱵᱚᱱᱟ, ᱡᱟᱦᱟᱸᱭ ᱫᱚ ᱵᱤᱵᱷᱤᱱᱱᱚ ᱡᱟᱭᱜᱟ ᱨᱮ ᱵᱤᱡᱽᱱᱮᱥ ᱠᱟᱫᱟ ᱯᱮ, ᱵᱟᱴ ᱵᱤᱡᱽᱱᱮᱥ ᱥᱟᱠᱥᱮᱥᱯᱷᱩᱞ ᱵᱟᱝ ᱦᱩᱭ ᱠᱟᱱ ᱛᱟᱵᱚᱱᱟ, ᱯᱷᱤᱨ ᱟᱨᱦᱚᱸ ᱵᱤᱡᱽᱱᱮᱥ ᱵᱟᱠᱷᱨᱟᱢ ᱪᱤᱱᱛᱟᱹᱜ ᱠᱟᱱᱟ᱾ ᱮᱵᱟᱨ ᱦᱚᱭᱛᱳ ᱦᱟᱛ ᱨᱮ ᱥᱮᱨᱚᱠᱚᱢ ᱴᱟᱠᱟ ᱯᱚᱭᱥᱟ ᱵᱟᱹᱱᱩᱜᱼᱟ, ᱮᱵᱟᱨ ᱟᱢᱮᱢ ᱵᱤᱡᱽᱱᱮᱥᱟ ᱪᱤᱠᱟᱹᱛᱮ? ᱟᱢᱟᱜ ᱡᱩᱫᱤ ᱯᱚᱠᱮᱴ ᱨᱮ ᱢᱟᱱᱤ ᱵᱟᱝ ᱛᱟᱦᱮᱱᱟ, ᱟᱢᱟᱜ ᱡᱩᱫᱤ ᱵᱤᱡᱽᱱᱮᱥ ᱨᱮᱱᱟᱜ ᱥᱟᱢᱚᱨᱛᱷᱚ ᱜᱮ ᱵᱟᱝ ᱛᱟᱦᱮᱱᱟ, ᱟᱢᱟᱜ ᱡᱩᱫᱤ ᱵᱤᱡᱽᱱᱮᱥ ᱨᱮᱱᱟᱜ ᱢᱟᱭᱤᱱᱰ ᱜᱮ ᱵᱟᱝ ᱛᱟᱦᱮᱱᱟ, ᱵᱤᱡᱽᱱᱮᱥ ᱥᱚᱢᱯᱚᱨᱠᱮ ᱠᱳᱱᱳ ᱫᱷᱟᱨᱚᱱᱟ ᱯᱟᱨᱯᱷᱮᱠᱴ ᱵᱟᱝ ᱛᱟᱦᱮᱱᱟ, ᱛᱟᱦᱚᱞᱮ ᱟᱢ ᱠᱤᱱᱛᱩ ᱵᱤᱡᱽᱱᱮᱥ ᱨᱮ ᱯᱷᱮᱰᱚᱜ ᱟᱹᱰᱤ ᱢᱩᱥᱠᱤᱞ ᱜᱮ ᱵᱩᱡᱷᱟᱹᱜᱼᱟ, ᱵᱟ ᱯᱩᱨᱟᱹ ᱢᱩᱥᱠᱤᱞ ᱨᱮ ᱛᱟᱦᱮᱸ ᱠᱟᱛᱮ ᱯᱩᱨᱟᱹ ᱦᱩᱭ ᱫᱟᱲᱮᱭᱟᱜᱼᱟ ᱟᱢ ᱯᱩᱨᱟᱹ ᱞᱚᱥ ᱮᱢ ᱡᱚᱢᱟ᱾ ᱮᱵᱟᱨ ᱟᱵᱚ ᱢᱤᱫᱴᱮᱱ ᱮᱠᱫᱚᱢ ᱞᱳᱣᱟᱨ ᱠᱞᱟᱥ ᱨᱮᱱ ᱦᱚᱲ ᱠᱟᱱᱟ ᱵᱚᱱ, ᱢᱤᱰᱤᱞ ᱠᱞᱟᱥ ᱨᱮᱱ ᱦᱚᱲ ᱠᱟᱱᱟ ᱵᱚᱱ᱾ ᱮᱵᱟᱨ ᱞᱳᱣᱟᱨ ᱢᱤᱰᱤᱞ ᱠᱞᱟᱥ ᱦᱚᱲ ᱵᱟᱠᱷᱨᱟ ᱛᱮ ᱡᱮ ᱠᱚᱴᱟ ᱴᱟᱠᱟ ᱦᱟᱱᱛᱮ ᱱᱟᱛᱮ ᱠᱷᱚᱱ ᱡᱚᱜᱟᱲ ᱠᱟᱛᱮ ᱢᱤᱫᱴᱮᱡ ᱵᱤᱡᱽᱱᱮᱥ ᱵᱟᱠᱷᱨᱟ ᱵᱚᱱ ᱪᱤᱱᱛᱟᱹᱜ ᱠᱟᱱᱟ, ᱡᱩᱫᱤ ᱵᱟᱭ ᱪᱟᱱᱥ ᱚᱱᱟ ᱴᱟᱠᱟ ᱡᱩᱫᱤ ᱞᱚᱥ ᱞᱮᱱᱠᱷᱟᱡ, ᱛᱟᱦᱚᱞᱮ ᱠᱤᱱᱛᱩ ᱯᱩᱨᱟᱹ ᱞᱟᱭᱤᱯᱷ ᱜᱮ ᱦᱚᱭᱛᱳ ᱯᱩᱨᱟᱹ ᱡᱤᱨᱳ ᱯᱚᱡᱤᱥᱚᱱ ᱨᱮ ᱦᱤᱡᱩᱜ ᱛᱟᱵᱚᱱᱟ᱾ ᱚᱨᱛᱷᱟᱛ ᱡᱟᱦᱟᱸᱭ ᱚᱞᱨᱮᱰᱤ ᱵᱤᱡᱽᱱᱮᱥ ᱵᱟᱠᱷᱨᱟ ᱯᱮ ᱪᱤᱱᱛᱟᱹᱜ ᱠᱟᱱᱟ, ᱚᱨᱛᱷᱟᱛ ᱯᱷᱟᱥᱴ ᱨᱮ ᱯᱩᱨᱟᱹ ᱱᱚᱞᱮᱡᱽ ᱦᱟᱛᱟᱣ ᱠᱟᱛᱮ, ᱯᱟᱨᱯᱷᱮᱠᱴᱞᱤ ᱡᱚᱛᱚ ᱠᱤᱪᱷᱩ ᱵᱩᱡᱷᱟᱹᱣ ᱠᱟᱛᱮ ᱵᱤᱡᱽᱱᱮᱥ ᱨᱮ ᱯᱷᱮᱰᱚᱜ ᱛᱟᱵᱚᱱ ᱯᱮ᱾ ᱵᱤᱡᱽᱱᱮᱥ ᱨᱮ ᱯᱷᱮᱰ ᱠᱟᱛᱮ ᱟᱯᱮ ᱥᱟᱠᱥᱮᱥᱯᱷᱩᱞ ᱦᱟᱛᱟᱣ ᱯᱮ, ᱤᱧ ᱫᱚ ᱱᱤᱭᱟᱹᱜᱤᱧ ᱢᱮᱱᱟ᱾ ᱚᱨᱛᱷᱟᱛ ᱤᱧ ᱵᱤᱡᱽᱱᱮᱥ ᱠᱚᱱᱥᱟᱞᱴᱮᱱᱴ ᱦᱤᱥᱟᱹᱵ ᱛᱮ ᱢᱤᱫᱴᱮᱡ ᱠᱟᱛᱷᱟᱧ ᱢᱮᱱ ᱫᱟᱲᱮᱭᱟᱯᱮᱭᱟ, ᱟᱯᱮ ᱡᱩᱫᱤ ᱵᱤᱡᱽᱱᱮᱥ ᱨᱮ ᱯᱷᱮᱰᱚᱜ ᱯᱮ ᱢᱮᱱᱫᱟ, ᱛᱟᱦᱚᱞᱮ ᱞᱟᱥᱴ ᱨᱮ ᱵᱷᱤᱰᱤᱭᱳ ᱧᱮᱞ ᱢᱩᱪᱟᱹᱫ ᱠᱟᱛᱮ ᱚᱵᱚᱥᱥᱳᱭ ᱢᱤᱫᱴᱮᱡ ᱠᱚᱱᱴᱟᱠᱴ ᱱᱟᱢᱵᱟᱨᱤᱧ ᱮᱢᱟ, ᱠᱚᱱᱴᱟᱠᱴ ᱱᱟᱢᱵᱟᱨ ᱨᱮ ᱚᱵᱚᱥᱥᱳᱭ ᱠᱚᱱᱴᱟᱠᱴ ᱤᱧ ᱛᱟᱵᱚᱱ ᱯᱮ᱾ ᱤᱧ ᱡᱚᱛᱚ ᱥᱚᱢᱵᱷᱚᱵ ᱟᱯᱮᱭᱟᱜ ᱵᱤᱡᱽᱱᱮᱥ ᱨᱮᱱᱟᱜ ᱯᱩᱨᱟᱹ ᱪᱤᱠᱟᱹᱛᱮ ᱟᱯᱮ ᱵᱤᱡᱽᱱᱮᱥ ᱯᱮ ᱰᱮᱵᱷᱞᱚᱯᱢᱮᱱᱴ ᱫᱟᱲᱮᱭᱟᱜᱼᱟ, ᱯᱩᱨᱟᱹ ᱥᱟᱯᱳᱨᱴ ᱥᱤᱥᱴᱮᱢ ᱤᱧ ᱵᱮᱵᱚᱥᱛᱷᱟ ᱫᱟᱲᱮᱭᱟᱜᱼᱟ᱾ ᱞᱟᱥᱴ ᱨᱮᱫᱚ ᱱᱩᱠᱩ ᱦᱚᱲ ᱵᱟᱠᱷᱨᱟ ᱜᱤᱧ ᱨᱚᱲᱟ, ᱡᱟᱦᱟᱸᱭ ᱫᱚ ᱵᱤᱵᱷᱤᱱᱱᱚ ᱡᱟᱭᱜᱟ ᱨᱮ ᱱᱚᱠᱨᱤ ᱵᱟᱹᱠᱨᱤ ᱵᱟᱠᱷᱨᱟ ᱯᱮ ᱟᱯᱞᱟᱭᱮᱫ ᱠᱟᱱ ᱛᱟᱵᱚᱱᱟ, ᱵᱟᱴ ᱨᱮᱡᱟᱞᱴ ᱵᱟᱵᱚᱱ ᱧᱟᱢ ᱮᱫᱟ, ᱵᱟ ᱠᱮᱨᱤᱭᱟᱨᱤᱥᱴᱤᱠ ᱡᱤᱱᱤᱥ ᱮᱠᱷᱚᱱ ᱵᱟᱵᱚᱱ ᱥᱟᱵ ᱤᱫᱤ ᱫᱟᱲᱮ ᱠᱟᱫᱟ᱾ ᱵᱟᱴ ᱮᱠᱷᱚᱱᱳ ᱠᱳᱥᱤᱥ ᱨᱮᱜᱮ ᱢᱮᱱᱟᱜ ᱵᱚᱱᱟ ᱠᱚᱱᱴᱤᱱᱤᱭᱩ ᱞᱮᱵᱮᱞ ᱛᱮ ᱠᱮᱨᱤᱭᱟᱨ ᱧᱟᱢ ᱞᱟᱹᱜᱤᱫ ᱛᱮ᱾ ᱵᱟᱴ ᱵᱤᱵᱷᱤᱱᱱᱚ ᱡᱟᱭᱜᱟ ᱨᱮ ᱯᱷᱨᱚᱢ ᱯᱮᱨᱮᱡ, ᱯᱷᱨᱚᱢ ᱯᱷᱤᱞᱟᱯ, ᱮᱠᱡᱟᱢ ᱮᱢ, ᱵᱤᱵᱷᱤᱱᱱᱚ ᱨᱚᱠᱚᱢ ᱟᱜᱮᱨᱟ ᱵᱟᱜᱮᱨᱟ ᱠᱷᱚᱨᱚᱪ ᱵᱟᱠᱷᱨᱟ ᱛᱮ ᱡᱮ ᱱᱤᱡᱮ ᱢᱮᱱᱴᱮᱱᱮᱱᱥ ᱦᱩᱭᱩᱜ ᱫᱚᱨᱠᱟᱨ ᱠᱟᱱᱟ, ᱟᱵᱟᱨ ᱱᱤᱡᱮ ᱢᱮᱱᱴᱮᱱᱮᱱᱥ ᱦᱚᱭᱛᱳ ᱥᱮᱨᱚᱠᱚᱢ ᱵᱟᱵᱚᱱ ᱫᱟᱲᱮᱭᱟᱜ ᱠᱟᱱᱟ, ᱵᱟ ᱜᱚᱜᱚᱼᱵᱟᱵᱟ ᱪᱟᱥᱵᱟᱥ ᱩᱯᱚᱨ ᱨᱮ ᱰᱤᱯᱮᱱᱰ ᱢᱮᱱᱟᱜ ᱠᱚ ᱠᱷᱟᱹᱛᱤᱨ ᱟᱵᱚ ᱦᱚᱭᱛᱳ ᱥᱮᱨᱚᱠᱚᱢ ᱵᱟᱠᱚ ᱥᱟᱯᱳᱨᱴ ᱫᱟᱲᱮᱭᱟᱵᱚᱱ ᱠᱟᱱᱟ, ᱥᱮ ᱯᱷᱤᱭᱩᱪᱟᱨ ᱨᱮ ᱵᱟᱠᱚ ᱥᱟᱯᱳᱨᱴ ᱫᱟᱲᱮᱭᱟᱵᱚᱱ ᱠᱟᱱᱟ, ᱵᱟ ᱟᱭᱢᱟ ᱦᱚᱲ ᱢᱮᱱᱟᱜ ᱵᱚᱱᱟ ᱱᱤᱡᱮ ᱠᱟᱹᱢᱤ ᱠᱟᱛᱮ, ᱤᱱᱠᱟᱢ ᱠᱟᱛᱮ ᱪᱟᱹᱠᱨᱤ ᱵᱟᱠᱷᱨᱟ ᱵᱚᱱ ᱟᱯᱞᱟᱭᱮᱫᱟ, ᱪᱟᱹᱠᱨᱤ ᱨᱮ ᱵᱟᱠᱷᱨᱟ ᱟᱯᱞᱟᱭ ᱵᱟᱠᱷᱨᱟ ᱛᱮ ᱡᱮ ᱴᱟᱠᱟ ᱯᱚᱭᱥᱟ ᱠᱷᱚᱨᱪᱟᱜ ᱠᱟᱱᱟ, ᱯᱩᱨᱟᱹ ᱱᱤᱡᱮ ᱜᱮ ᱢᱮᱱᱴᱮᱱ ᱵᱚᱱ ᱪᱮᱥᱴᱟᱭᱮᱫᱟ᱾ ᱵᱟᱴ ᱯᱷᱤᱭᱩᱪᱟᱨ ᱟᱵᱚ ᱵᱟᱵᱚᱱ ᱧᱮᱞ ᱧᱟᱢ ᱮᱫᱟ ᱡᱮ ᱱᱤᱭᱟᱹ ᱴᱟᱠᱟ ᱯᱚᱭᱥᱟ ᱨᱩᱣᱟᱹᱲᱟ, ᱚᱨᱛᱷᱟᱛ ᱟᱵᱚᱣᱟᱜ ᱢᱚᱱᱮ ᱨᱮ ᱠᱚᱱᱯᱷᱤᱭᱩᱡᱽ ᱛᱟᱦᱮᱱ ᱠᱟᱱᱟ, ᱱᱤᱭᱟᱹ ᱴᱟᱠᱟ ᱯᱚᱭᱥᱟ ᱫᱟᱜ ᱨᱮ ᱵᱟᱝ ᱪᱟᱞᱟᱜ ᱛᱤᱧᱟᱹ ᱛᱚ᱾ ᱚᱨᱛᱷᱟᱛ ᱱᱩᱠᱩ ᱠᱚ ᱦᱚᱲ ᱞᱟᱹᱜᱤᱫ ᱜᱮ ᱱᱤᱭᱟᱹ ᱴᱚᱯᱤᱠ ᱫᱚᱧ ᱞᱟᱹᱭᱮᱫ ᱠᱟᱱ ᱛᱟᱵᱚᱱᱟ, ᱡᱮᱴᱟ ᱟᱯᱮ ᱡᱟᱦᱟᱸ ᱯᱮ ᱠᱚᱨᱟᱣ ᱮᱫᱟ, ᱱᱤᱭᱟᱹ ᱥᱚᱸᱜᱮ ᱥᱚᱸᱜᱮ ᱛᱮ ᱟᱨᱦᱚᱸ ᱪᱤᱠᱟᱹᱛᱮ ᱟᱯᱮ ᱠᱷᱩᱫ ᱯᱮ ᱢᱮᱱᱴᱮᱱ ᱫᱟᱲᱮᱭᱟᱜᱼᱟ, ᱱᱤᱭᱟᱹ ᱞᱮᱠᱟᱛᱮ ᱤᱧ ᱢᱤᱫᱴᱮᱱ ᱫᱷᱟᱨᱚᱱᱟᱧ ᱟᱹᱜᱩ ᱟᱠᱟᱫᱟ᱾ ᱚᱨᱛᱷᱟᱛ ᱞᱟᱥᱴ ᱨᱮ ᱟᱯᱮ ᱤᱧ ᱚᱵᱚᱥᱥᱳᱭ ᱯᱮ ᱠᱚᱱᱴᱮᱠᱴ ᱤᱧ ᱛᱟᱵᱚᱱᱟ᱾ ᱡᱟᱦᱟᱸᱭ ᱫᱚ ᱱᱤᱛᱚᱜ ᱦᱚᱸ ᱵᱮᱠᱟᱨ ᱜᱮ ᱢᱮᱱᱟᱜ ᱯᱮ ᱛᱟᱵᱚᱱᱟ, ᱵᱟᱴ ᱠᱳᱱᱳ ᱨᱟᱥᱛᱟ ᱵᱟᱵᱚᱱ ᱧᱟᱢ ᱮᱫᱟ, ᱵᱤᱵᱷᱤᱱᱱᱚ ᱡᱟᱭᱜᱟ ᱨᱮᱵᱚᱱ ᱴᱨᱟᱭ ᱮᱫᱟ, ᱵᱟᱴ ᱨᱤᱡᱮᱠᱥᱚᱱ ᱦᱩᱭᱩᱜ ᱠᱟᱱᱟ ᱵᱚᱱ, ᱠᱤᱱᱛᱩ ᱠᱳᱥᱤᱥ ᱵᱟᱵᱚᱱ ᱟᱲᱟᱜ ᱮᱫᱟ᱾ ᱚᱱᱠᱟ ᱞᱮᱠᱟᱱ ᱦᱚᱲ ᱴᱷᱮᱱ ᱤᱧᱟᱹᱜ ᱨᱤᱠᱩᱭᱮᱥᱴ ᱛᱟᱦᱮᱱ ᱠᱟᱱᱟ, ᱡᱩᱫᱤ ᱟᱯᱮ ᱥᱟᱹᱨᱤᱜᱮ ᱠᱤᱪᱷᱩ ᱯᱮ ᱠᱚᱨᱟᱣ ᱞᱟᱹᱜᱤᱫᱚᱜ ᱠᱟᱱᱟ, ᱛᱟᱦᱚᱞᱮ ᱢᱤᱫᱴᱮᱡ ᱥᱟᱞᱦᱟᱧ ᱮᱢ ᱫᱟᱲᱮᱭᱟᱯᱮᱭᱟ ᱡᱮ ᱟᱯᱮ ᱵᱟᱠᱷᱨᱟ ᱦᱚᱸ ᱟᱭᱢᱟ ᱞᱮᱠᱟᱱ ᱨᱟᱥᱛᱟ ᱡᱷᱤᱡ ᱢᱮᱱᱟᱜ ᱟᱠᱟᱫᱟ᱾ ᱦᱚᱭᱛᱳ ᱟᱵᱚ ᱵᱚᱱ ᱪᱤᱱᱛᱟᱹᱜ ᱠᱟᱱᱟ ᱡᱮ ᱤᱧ ᱴᱷᱮᱱ ᱴᱟᱠᱟ ᱯᱚᱭᱥᱟ ᱵᱟᱹᱱᱩᱜ ᱟᱠᱟᱫᱟ, ᱟᱞᱮᱭᱟᱜ ᱴᱟᱠᱟ ᱯᱚᱭᱥᱟ ᱵᱟᱹᱱᱩᱜ ᱟᱠᱟᱫᱟ, ᱛᱤᱱᱟᱹᱜ ᱤᱧ ᱫᱷᱟᱨᱟ, ᱛᱤᱱᱟᱹᱜ ᱤᱧ ᱞᱳᱱᱟ, ᱵᱟᱭ ᱪᱟᱱᱥ ᱰᱩᱵᱟᱹᱣ ᱞᱮᱱ ᱛᱤᱧ ᱠᱷᱟᱡ ᱪᱤᱠᱟᱹᱛᱤᱧ ᱥᱳᱫᱷᱟ? ᱦᱮᱸ, ᱟᱭᱢᱟ ᱨᱚᱠᱚᱢ ᱪᱤᱱᱛᱟᱹ ᱵᱷᱟᱵᱽᱱᱟ ᱡᱮᱦᱮᱛᱩ ᱢᱮᱱᱟᱜ ᱟᱠᱟᱫᱟ᱾ ᱚᱱᱠᱟᱱ ᱦᱚᱲ ᱞᱟᱹᱜᱤᱫ ᱢᱤᱫᱴᱮᱡ ᱡᱤᱱᱤᱥᱤᱧ ᱞᱟᱹᱭᱟ, ᱠᱚᱱᱥᱟᱞᱴᱮᱱᱴ ᱦᱤᱥᱟᱹᱵ ᱛᱮ ᱵᱤᱡᱽᱱᱮᱥ ᱨᱮᱱ, ᱡᱮ ᱟᱯᱮ ᱮᱠᱫᱚᱢ ᱪᱤᱯ ᱥᱮ ᱪᱤᱯ ᱠᱷᱚᱨᱪᱟ ᱨᱮ, ᱚᱨᱛᱷᱟᱛ ᱡᱚᱛᱚ ᱠᱷᱚᱡ ᱠᱚᱢ ᱠᱷᱚᱨᱪᱟ ᱢᱚᱫᱽᱫᱷᱮ ᱨᱮ ᱢᱤᱫᱴᱮᱡ ᱵᱤᱡᱽᱱᱮᱥ ᱨᱮᱱᱟᱜ ᱜᱟᱭᱤᱰᱞᱟᱭᱤᱱ ᱤᱧ ᱮᱢ ᱫᱟᱲᱮᱭᱟᱯᱮᱭᱟ, ᱡᱩᱫᱤ ᱟᱯᱮ ᱥᱠᱨᱤᱱ ᱨᱮᱱᱟᱜ ᱱᱟᱢᱵᱟᱨ ᱨᱮ ᱠᱚᱱᱴᱮᱠᱴ ᱤᱧᱟᱹ ᱯᱮ᱾ ᱡᱮ ᱠᱚᱴᱟ ᱠᱨᱟᱭᱴᱮᱨᱤᱭᱟ ᱯᱩᱨᱟᱹᱧ ᱞᱟᱹᱭ ᱠᱮᱫᱟ, ᱯᱩᱨᱟᱹ ᱠᱨᱟᱭᱴᱮᱨᱤᱭᱟ ᱨᱮ ᱩᱯᱚᱨ ᱨᱮ ᱡᱩᱫᱤ ᱟᱵᱚ ᱵᱚᱱ ᱯᱟᱲᱟᱜ ᱠᱟᱱᱟ, ᱚᱨᱛᱷᱟᱛ ᱟᱵᱚ ᱡᱩᱫᱤ ᱥᱟᱹᱨᱤᱱᱟᱜ ᱜᱮ ᱠᱤᱪᱷᱩ ᱯᱨᱚᱵᱞᱮᱢ ᱨᱮ ᱢᱮᱱᱟᱜ ᱵᱚᱱᱟ, ᱥᱟᱹᱨᱤᱱᱟᱜ ᱜᱮ ᱡᱩᱫᱤ ᱴᱟᱠᱟ ᱤᱱᱠᱟᱢ ᱵᱚᱱ ᱢᱮᱱᱫᱟ, ᱥᱟᱹᱨᱤᱱᱟᱜ ᱜᱮ ᱡᱩᱫᱤ ᱠᱤᱪᱷᱩ ᱱᱟ ᱠᱤᱪᱷᱩ ᱠᱚᱨᱟᱣ ᱵᱚᱱ ᱢᱮᱱᱫᱟ, ᱫᱤᱞ ᱠᱷᱚᱡ ᱡᱩᱫᱤ ᱪᱟᱦᱟᱛ ᱢᱮᱱᱟᱜ ᱠᱟᱫᱟ ᱡᱮ ᱠᱤᱪᱷᱩᱧ ᱠᱚᱨᱟᱣᱟ, ᱛᱚᱵᱮ ᱤᱧ ᱞᱟᱠᱷ ᱞᱟᱠᱷ ᱴᱟᱠᱟ ᱨᱮᱱᱟᱜ ᱵᱤᱡᱽᱱᱮᱥ ᱞᱟᱭᱤᱱ ᱤᱧ ᱩᱫᱩᱜ ᱫᱟᱲᱮᱭᱟᱯᱮᱭᱟ, ᱡᱩᱫᱤ ᱟᱯᱮ ᱴᱟᱭᱤᱢ ᱯᱮ ᱮᱢ ᱫᱟᱲᱮᱭᱟᱜᱼᱟ᱾ ᱚᱨᱛᱷᱟᱛ ᱟᱯᱮ ᱴᱟᱭᱤᱢ ᱩᱯᱚᱨ ᱨᱮᱜᱮ ᱟᱯᱮᱭᱟᱜ ᱤᱱᱠᱟᱢ ᱦᱩᱭᱩᱜ ᱠᱟᱱᱟ᱾ ᱟᱯᱮ ᱡᱩᱫᱤ ᱴᱟᱭᱤᱢ ᱵᱟᱯᱮ ᱮᱢ ᱫᱟᱲᱮᱭᱟᱜᱼᱟ, ᱟᱯᱮ ᱠᱤᱱᱛᱩ ᱤᱱᱠᱟᱢ ᱯᱩᱨᱟᱹ ᱡᱤᱨᱳ᱾ ᱤᱠᱳᱱᱚᱢᱤᱠᱥ ᱨᱮᱱᱟᱜ ᱥᱩᱛᱨᱚ ᱠᱟᱱᱟ income is equal to time into rate᱾ ᱚᱨᱛᱷᱟᱛ ᱟᱢ ᱞᱟᱭᱤᱯᱷ ᱨᱮ ᱡᱮ ᱴᱟᱠᱟᱢ ᱤᱱᱠᱟᱢᱟ, ᱚᱱᱟ ᱴᱟᱠᱟ ᱤᱱᱠᱟᱢ ᱵᱟᱠᱷᱨᱟ ᱛᱮ ᱠᱤᱪᱷᱩ ᱴᱟᱭᱤᱢ ᱮᱢ ᱦᱩᱭᱩᱜ ᱛᱟᱢᱟ ᱮᱵᱚᱝ ᱟᱢᱟᱜ ᱫᱤᱱ ᱨᱮ ᱠᱤᱪᱷᱩ ᱨᱮᱴ ᱦᱩᱭᱩᱜ ᱫᱚᱨᱠᱟᱨ ᱠᱟᱱ ᱛᱟᱢᱟ, ᱛᱚᱵᱮ ᱠᱤᱱᱛᱩ ᱟᱢᱟᱜ ᱤᱱᱠᱟᱢ ᱦᱩᱭᱩᱜᱼᱟ, ᱟᱫᱟᱨᱣᱟᱭᱤᱡᱽ ᱵᱟᱝ ᱦᱩᱭᱩᱜᱼᱟ᱾ ᱚᱨᱛᱷᱟᱛ ᱟᱹᱰᱤ ᱩᱥᱟᱹᱨᱟ ᱠᱚᱱᱴᱟᱠᱴ ᱤᱧ ᱛᱟᱵᱚᱱ ᱯᱮ ᱥᱠᱨᱤᱱ ᱨᱮᱱᱟᱜ ᱱᱟᱢᱵᱟᱨ ᱨᱮ᱾ ᱚᱨᱛᱷᱟᱛ ᱤᱧ ᱦᱚᱸ ᱡᱚᱛᱚ ᱥᱚᱢᱵᱷᱚᱵ ᱤᱧ ᱪᱮᱥᱴᱟᱭᱟ ᱟᱯᱮ ᱯᱩᱨᱟᱹ ᱜᱟᱭᱤᱰᱞᱟᱭᱤᱱ ᱮᱢ᱾